ᱨᱮ ᱟᱞᱚᱯᱮ ᱩᱰᱩᱠᱚᱜᱼᱟ, ᱟᱞᱮ ᱞᱮ ᱩᱰᱩᱠᱚᱜ ᱠᱟᱱᱟ ᱢᱮᱱᱛᱮ ᱱᱤᱛᱚᱜ ᱫᱚ ᱟᱞᱚᱯᱮ ᱩᱰᱩᱠᱚᱜᱼᱟ᱾ ᱴᱷᱤᱠ ᱜᱮᱭᱟ ᱛᱟᱵᱚᱱ, ᱟᱨ ᱧᱮᱞ ᱯᱮ, ᱟᱨ ᱚᱲᱟᱜ ᱥᱮᱫ ᱞᱮ ᱪᱟᱞᱟᱜ ᱠᱟᱱᱟ ᱦᱟᱸᱜ, ᱚᱲᱟᱜ ᱥᱮᱫ ᱟᱨᱟᱢ ᱵᱟᱲᱟ ᱦᱩᱭᱩᱜᱼᱟ᱾ ᱴᱷᱤᱠ ᱜᱮ, ᱥᱟᱱᱟᱢ ᱠᱚ ᱥᱟᱹᱜᱩᱱ ᱫᱟᱨᱟᱢ ᱫᱟᱸᱫᱚ ᱢᱟᱱᱰᱤ ᱤᱭᱩᱴᱩᱵᱽ ᱚᱯᱷᱤᱥᱤᱭᱟᱞ ᱪᱮᱱᱮᱞ ᱯᱟᱦᱴᱟ ᱥᱮᱫ ᱠᱷᱚᱱᱟᱜ, ᱟᱨ ᱤᱧ ᱜᱮ ᱫᱟᱸᱫᱚ ᱢᱟᱱᱰᱤ ᱛᱟᱵᱚᱱ᱾ ᱛᱚ ᱛᱮᱦᱮᱧ ᱡᱚᱛᱚ ᱜᱮ ᱟᱛᱟᱝ ᱫᱟᱨᱟᱢ ᱯᱮ ᱛᱟᱵᱚᱱᱟ, ᱟᱨ ᱛᱮᱦᱮᱧ ᱯᱮ ᱧᱮᱞ ᱫᱟᱲᱮᱭᱟᱜ ᱠᱟᱱᱟ ᱚᱲᱟᱜ ᱨᱮᱜᱮ ᱢᱮᱱᱟᱜ ᱛᱟᱵᱚᱱᱟ᱾ ᱛᱚ ᱛᱮᱦᱮᱧ ᱱᱚᱜᱼᱚᱭ ᱱᱚᱝᱠᱟ ᱚᱲᱟᱜ ᱨᱮᱜᱮ ᱢᱮᱱᱟᱜ ᱦᱩᱭᱩᱜᱼᱟ᱾ ᱛᱮᱦᱮᱧ ᱯᱨᱳᱜᱨᱟᱢ ᱵᱮᱱᱟᱣ ᱦᱩᱭᱩᱜ ᱠᱟᱱᱟ, ᱚᱠᱟ ᱥᱮᱫ ᱪᱟᱞᱟᱣ ᱦᱩᱭᱩᱜᱼᱟ᱾ ᱛᱚ ᱦᱩᱲᱩ ᱠᱚᱫᱚ ᱞᱮ ᱟᱹᱜᱩ ᱪᱟᱵᱟ ᱟᱠᱟᱫ ᱛᱟᱵᱚᱱᱟ, ᱟᱨ ᱦᱩᱲᱩ ᱟᱹᱜᱩ ᱨᱮᱱᱟᱜ ᱵᱷᱤᱰᱤᱭᱳ ᱵᱟᱹᱧ ᱫᱮᱠᱷᱟᱣ ᱫᱟᱲᱮᱭᱟᱜ ᱯᱮᱭᱟ, ᱪᱮᱫᱟᱜ ᱥᱮ ᱥᱤᱛᱩᱝ ᱨᱮ ᱜᱚᱜ ᱦᱩᱭᱩᱜ ᱠᱟᱱ ᱛᱟᱦᱮᱸᱫ, ᱩᱫᱽᱜᱟᱹᱨ ᱛᱮ ᱞᱚᱦᱚᱫ ᱪᱟᱵᱟ ᱠᱷᱟᱹᱛᱤᱨ, ᱟᱨ ᱚᱱᱮ ᱚᱱᱠᱟ ᱫᱚ ᱢᱳᱵᱟᱭᱤᱞ ᱠᱚ ᱞᱚᱦᱚᱫ ᱪᱟᱵᱟᱜᱼᱟ ᱥᱮ, ᱚᱱᱟᱛᱮ ᱩᱫᱽᱜᱟᱹᱨ ᱛᱮ, ᱚᱱᱟᱛᱮ ᱵᱟᱹᱧ ᱫᱮᱠᱷᱟᱣ ᱫᱟᱲᱮᱭᱟᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ ᱧᱮᱞᱟᱵᱚᱱ ᱟᱨ ᱪᱮᱫ ᱦᱟᱸᱜ ᱪᱤᱠᱟᱹ ᱦᱩᱭᱩᱜ ᱠᱟᱱᱟ, ᱟᱨ ᱚᱲᱟᱜ ᱨᱮ ᱵᱟᱹᱦᱩ ᱪᱮᱫ ᱪᱤᱠᱟᱹᱭᱟ, ᱛᱚ ᱤᱧ ᱪᱮᱫ ᱤᱧ ᱪᱤᱠᱟᱹᱭᱟ, ᱚᱱᱟ ᱵᱚᱱ ᱧᱮᱞ ᱞᱮᱜᱮ᱾ ᱟᱨ ᱪᱚᱞᱚ ᱴᱷᱤᱠ ᱜᱮᱭᱟ, ᱩᱛᱩ ᱪᱚᱸᱫᱟ ᱞᱟᱜᱟᱱᱟ ᱵᱟᱝ, ᱚᱱᱟ ᱩᱛᱩ ᱪᱚᱸᱫᱟ ᱞᱟᱜᱟᱱᱟ᱾ ᱟᱨ ᱱᱚᱣᱟ ᱫᱚ ᱠᱚᱲᱦᱟ ᱨᱮ ᱪᱟ ᱞᱚᱞᱚ ᱠᱟᱜᱼᱟ, ᱦᱮᱸ ᱥᱮ᱾ ᱟᱨ ᱧᱮᱞ ᱫᱟᱲᱮᱭᱟᱜ ᱠᱟᱱᱟ ᱯᱮ ᱚᱲᱟᱜ᱾ ᱱᱤᱛᱚᱜ ᱪᱟ ᱧᱮᱞ ᱫᱟᱲᱮᱭᱟᱜ ᱠᱟᱱᱟ ᱯᱮ᱾ ᱪᱟᱹᱞᱩᱜ ᱠᱟᱱᱟ ᱥᱮ? ᱱᱚᱜᱼᱚᱭ ᱛᱟᱵᱚᱱ ᱪᱟ ᱧᱩ ᱦᱩᱭᱩᱜ ᱞᱟᱜᱟᱱᱟ, ᱦᱮᱸ ᱥᱮ᱾ ᱟᱨ ᱱᱚᱜᱼᱚᱭ, ᱟᱨ ᱱᱚᱣᱟ ᱜᱚᱨᱚᱢ ᱜᱚᱨᱚᱢ ᱱᱤᱛᱚᱜ ᱞᱚᱞᱚ ᱞᱚᱞᱚ ᱧᱩ ᱦᱩᱭᱩᱜᱼᱟ᱾ ᱛᱚ ᱴᱷᱤᱠ ᱜᱮᱭᱟ, ᱪᱮᱫ ᱞᱮᱠᱟ ᱵᱩᱡᱷᱟᱹᱜ ᱠᱟᱱᱟ ᱪᱟ ᱨᱮᱱᱟᱜ ᱴᱮᱥᱴ ᱦᱟᱛᱟᱣ ᱦᱩᱭ ᱞᱮᱱ ᱢᱚᱡᱟ᱾ ᱟᱹᱰᱤ ᱞᱚᱞᱚ ᱪᱟ ᱫᱚ, ᱟᱨ ᱪᱟ ᱢᱟ ᱞᱚᱞᱚ ᱞᱚᱞᱚ ᱜᱮᱭᱟ᱾ ᱛᱚ ᱴᱷᱤᱠ ᱜᱮ, ᱪᱟ ᱫᱚ ᱟᱹᱰᱤ ᱫᱤᱱ ᱠᱷᱚᱱ ᱯᱚᱨᱮᱧ ᱧᱩᱭᱮᱫᱼᱟ, ᱦᱮᱸ ᱥᱮ᱾ ᱟᱨ ᱢᱟᱫᱟ ᱠᱷᱟᱹᱛᱤᱨ ᱪᱟ ᱦᱚᱸ ᱧᱩ ᱦᱩᱭᱩᱜ ᱠᱟᱱᱟ, ᱟᱨ ᱨᱚᱲ ᱠᱚ ᱯᱟᱞᱮ ᱩᱱᱟᱹᱜ ᱵᱷᱚᱭᱮᱥ ᱠᱚ ᱩᱱᱟᱹᱜ ᱪᱮᱦᱨᱟ ᱵᱟᱭ ᱧᱟᱢᱚᱜ ᱠᱟᱱᱟ᱾ ᱛᱚ ᱴᱷᱤᱠ ᱜᱮᱭᱟ, ᱟᱨ ᱪᱟ ᱢᱟᱲᱟᱝ ᱧᱩ ᱞᱮᱜᱮ ᱛᱟᱵᱚᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱤᱛᱚᱜ ᱫᱚ ᱫᱟᱜ ᱢᱟᱹᱰᱤ ᱡᱚᱢ ᱦᱩᱭᱩᱜ ᱠᱟᱱ ᱛᱟᱵᱚᱱᱟ ᱥᱮᱛᱟᱜ ᱥᱮᱛᱟᱜ᱾ ᱟᱨ ᱩᱛᱩ ᱛᱟᱞᱮ ᱫᱚ ᱢᱮᱱᱟᱜᱼᱟ ᱦᱚᱛᱚᱫ ᱟᱲᱟᱜ ᱞᱮ ᱩᱛᱩ ᱠᱟᱜᱼᱟ ᱟᱨ ᱟᱹᱞᱩ, ᱟᱨ ᱦᱚᱞᱟᱱᱟᱜ ᱥᱟᱨᱮᱡ ᱛᱟᱦᱮᱸ ᱠᱟᱱᱟ ᱩᱛᱩ, ᱟᱹᱞᱩ ᱵᱮᱸᱜᱟᱲ ᱟᱨ ᱫᱟᱹᱞ ᱛᱟᱦᱮᱸ ᱠᱟᱱᱟ᱾ ᱧᱮᱞᱮᱫ ᱯᱮ ᱵᱟᱹᱦᱩ ᱱᱚᱛᱮ ᱨᱮ ᱡᱚᱢᱮᱜᱼᱟ, ᱤᱧ ᱡᱚᱢᱮᱜᱼᱟ᱾ ᱛᱚ ᱴᱷᱤᱠ ᱜᱮᱭᱟ, ᱟᱨ ᱫᱟᱠᱟ ᱫᱚ ᱦᱟᱸᱜ ᱡᱚᱢ ᱦᱩᱭᱩᱜ ᱠᱟᱱᱟ, ᱦᱮᱸ ᱥᱮ᱾ ᱟᱨ ᱱᱤᱛᱚᱜ ᱫᱚ ᱦᱟᱸᱜ ᱛᱚ ᱜᱟᱛᱮ ᱠᱚ, ᱟᱨ ᱵᱟᱹᱧ ᱞᱟᱹᱭ ᱠᱟᱜ ᱯᱮ ᱛᱟᱵᱚᱱᱟ, ᱥᱟᱰᱮᱱᱞᱤ ᱱᱚᱜᱼᱚᱭ I card ᱯᱮ ᱧᱮᱞᱮᱜᱼᱟ, ᱱᱚᱣᱟ ᱠᱚᱞᱮᱡᱽ ᱤᱧ ᱪᱟᱞᱟᱜ ᱠᱟᱱᱟ᱾ ᱟᱨ ᱥᱟᱶᱛᱮ ᱤᱧ ᱦᱚᱸ ᱦᱩᱰᱤᱧ ᱟᱪᱠᱟ ᱜᱮ ᱢᱟᱱᱮ ᱠᱚᱞᱮᱡᱽ ᱨᱮ ᱠᱟᱹᱢᱤ ᱢᱮᱱᱟᱜᱼᱟ, ᱟᱨ ᱱᱚᱣᱟ ᱨᱮᱜᱮ ᱯᱷᱚᱨᱢ ᱯᱷᱤᱞᱟᱯ ᱠᱚ, ᱱᱚᱣᱟ ᱠᱚ ᱠᱟᱹᱢᱤ ᱠᱚ ᱢᱮᱱᱟᱜᱼᱟ, ᱛᱚ ᱚᱱᱟ ᱵᱟᱠᱷᱨᱟ ᱛᱮ ᱦᱟᱸᱜ ᱦᱩᱭ ᱠᱟᱱᱟ ᱠᱚᱞᱮᱡᱽ ᱠᱚ᱾ ᱴᱷᱤᱠ ᱜᱮᱭᱟ, ᱟᱨ ᱱᱚᱜᱼᱚᱭ ᱱᱟᱜ ᱵᱟᱥ ᱥᱴᱮᱱᱰ ᱨᱮ ᱱᱤᱛᱚᱜ ᱫᱚ ᱢᱮᱱᱟᱜ ᱦᱩᱭᱩᱜᱼᱟ᱾ ᱟᱨ ᱵᱟᱥ ᱥᱴᱮᱱᱰ ᱨᱮ ᱛᱤᱱᱟᱹᱜ ᱜᱟᱹᱰᱤ ᱦᱤᱡᱩᱜ ᱠᱟᱱᱟ ᱦᱟᱸᱜ, ᱛᱤᱱᱟᱹᱜ ᱜᱟᱹᱰᱤ ᱦᱤᱡᱩᱜ ᱠᱟᱱᱟ ᱦᱟᱸᱜ, ᱦᱮᱸ ᱥᱮ, ᱧᱮᱞ ᱛᱟᱵᱚᱱ, ᱧᱮᱞᱟᱵᱚᱱ᱾ ᱟᱨ ᱤᱱᱟᱹ ᱯᱚᱨᱮ ᱦᱟᱸᱜ ᱰᱟᱭᱨᱮᱠᱴ ᱵᱚᱱ ᱪᱟᱞᱟᱜᱼᱟ ᱦᱟᱸᱜ ᱜᱷᱟᱴᱥᱤᱞᱟᱹ ᱥᱮᱱ, ᱰᱟᱭᱨᱮᱠᱴ ᱠᱚᱞᱮᱡᱽ ᱥᱮᱱ ᱦᱟᱸᱜ, ᱟᱨ ᱧᱮᱞᱟᱵᱚᱱ ᱦᱟᱸᱜ ᱛᱤᱱᱟᱹᱜ ᱚᱠᱟ ᱞᱮᱠᱟ ᱢᱮᱱᱟᱜ ᱠᱟᱱᱟ ᱦᱟᱸᱜ᱾ ᱴᱷᱤᱠ ᱜᱮᱭᱟ, ᱱᱤᱛᱚᱜ ᱱᱚᱰᱮ ᱜᱮ ᱠᱚᱞᱮᱡᱽ ᱥᱮᱱ ᱦᱮᱡ ᱦᱩᱭ ᱠᱟᱱᱟ ᱟᱨ ᱠᱚᱞᱮᱡᱽ ᱥᱮᱱ ᱡᱟᱦᱟᱸ ᱠᱟᱹᱢᱤ ᱠᱚ ᱛᱟᱦᱮᱸ ᱠᱟᱱᱟ, ᱚᱱᱟ ᱠᱟᱹᱢᱤ ᱵᱟᱲᱟ ᱦᱩᱭᱱᱟ ᱟᱨ ᱥᱟᱨ ᱠᱚ ᱥᱟᱶ ᱜᱟᱞᱢᱟᱨᱟᱣ ᱵᱟᱲᱟ ᱦᱩᱭᱱᱟ᱾ ᱦᱮᱸ ᱥᱮ, ᱟᱨ ᱱᱤᱛᱚᱜ ᱫᱚ ᱱᱟᱦᱟᱜ ᱱᱚᱜᱼᱚᱭ ᱠᱚᱞᱮᱡᱽ ᱠᱮᱢᱯᱟᱥ ᱨᱮᱜᱮ ᱢᱮᱱᱟᱜ ᱦᱩᱭᱩᱜᱼᱟ ᱱᱟᱦᱟᱜ, ᱠᱚᱞᱮᱡᱽ ᱮᱨᱤᱭᱟ ᱨᱮᱜᱮ᱾ ᱟᱨ ᱱᱤᱛᱚᱜ ᱫᱚ ᱱᱟᱦᱟᱜ ᱛᱤᱱ ᱱᱟᱦᱟᱜ ᱚᱲᱟᱜ ᱥᱮᱫ ᱞᱮ ᱪᱟᱞᱟᱜᱼᱟ ᱱᱟᱦᱟᱜ, ᱠᱳᱭ ᱴᱷᱤᱠᱟᱹᱱᱟ ᱵᱟᱝᱟ᱾ ᱟᱨ ᱱᱤᱛᱚᱜ ᱫᱚ ᱱᱟᱦᱟᱜ ᱟᱹᱰᱤ ᱜᱟᱱ ᱢᱮᱱᱟᱜ ᱞᱮᱭᱟ, ᱡᱚᱴᱟᱣ ᱠᱚ ᱱᱟᱦᱟᱜ ᱢᱮᱱᱟᱜ ᱞᱮᱭᱟ, ᱟᱨ ᱦᱩᱰᱤᱧ ᱠᱚ ᱢᱮᱱᱟᱭᱟ ᱦᱟᱸᱜ ᱵᱟᱹᱵᱩ᱾ ᱟᱨ ᱧᱮᱞ ᱫᱟᱲᱮᱭᱟᱜ ᱠᱟᱱᱟ ᱯᱮ, ᱠᱚᱞᱮᱡᱽ ᱨᱮᱦᱚᱸ ᱯᱩᱨᱟᱹ ᱵᱷᱤᱲ ᱵᱷᱟᱲ ᱜᱮ ᱪᱟᱞᱟᱜ ᱠᱟᱱᱟ᱾ ᱟᱨ ᱦᱚᱞᱟ ᱢᱟᱦᱫᱮᱨ ᱦᱚᱭ ᱛᱮ ᱢᱟᱱᱮ ᱟᱹᱰᱤ ᱡᱳᱨ ᱠᱷᱟᱨᱟᱯ ᱞᱮᱱ ᱛᱟᱦᱮᱱᱟ, ᱡᱚᱛᱚ ᱩᱞ ᱰᱟᱹᱨ ᱠᱚ ᱟᱨ ᱫᱟᱨᱮ ᱰᱟᱹᱨ ᱠᱚ ᱡᱚᱛᱚ ᱨᱟᱹᱯᱩᱫ ᱪᱟᱵᱟ ᱞᱮᱱᱟ᱾ ᱟᱨ ᱢᱟᱱᱮ ᱠᱚᱞᱮᱡᱽ ᱠᱚ ᱩᱰᱟᱹᱣ ᱤᱫᱤ ᱠᱟᱜᱼᱟ᱾ ᱛᱚ ᱱᱚᱜᱼᱚ ᱱᱚᱝᱠᱟ ᱟᱹᱰᱤ ᱥᱚᱠᱛᱚ ᱦᱮᱡ ᱦᱩᱭᱱᱟ ᱟᱨ ᱩᱱᱟᱹᱜ ᱜᱚᱨᱚᱢ ᱵᱩᱡᱷᱟᱹᱜ ᱠᱟᱱᱟ ᱥᱮ, ᱟᱹᱰᱤ ᱠᱷᱟᱛᱨᱟ ᱩᱫᱽᱜᱟᱹᱨ ᱵᱩᱡᱷᱟᱹᱜ ᱠᱟᱱᱟ᱾ ᱩᱫᱽᱜᱟᱹᱨ ᱛᱮ ᱮᱴᱟᱜ ᱜᱤᱧ ᱵᱩᱡᱷᱟᱹᱣ ᱜᱚᱫ ᱠᱟᱜᱼᱟ᱾ ᱟᱨ ᱟᱯᱮ ᱚᱠᱟ ᱞᱮᱠᱟ ᱯᱮ ᱵᱩᱡᱷᱟᱹᱣᱮᱫ ᱩᱫᱽᱜᱟᱹᱨ ᱛᱮ ᱱᱚᱣᱟ ᱜᱚᱨᱚᱢ ᱨᱮ, ᱞᱟᱹᱭ ᱛᱟᱵᱚᱱ ᱯᱮ᱾ ᱟᱨ ᱟᱹᱰᱤ ᱡᱩᱛ ᱢᱟᱱᱮ ᱟᱹᱰᱤ ᱠᱷᱟᱨᱟᱯ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱜᱮ ᱩᱫᱽᱜᱟᱹᱨ ᱠᱟᱱᱟ᱾ ᱟᱨ ᱵᱟᱹᱦᱩ ᱫᱚ ᱚᱲᱟᱜ ᱨᱮ ᱛᱟᱦᱮᱸ ᱠᱟᱱᱟᱭ, ᱠᱚᱞᱮᱡᱽ ᱵᱟᱹᱧ ᱤᱫᱤ ᱛᱚᱨᱟ ᱞᱮᱫᱮᱭᱟ᱾ ᱦᱳᱭ, ᱟᱫᱚ᱾ ᱦᱮᱸ, ᱦᱮᱸ᱾ ᱧᱮᱞ ᱯᱮ, ᱵᱟᱹᱧ ᱤᱫᱤ ᱛᱚᱨᱟ ᱞᱮᱫᱮᱭᱟ᱾ ᱚᱲᱟᱜ ᱨᱮ ᱪᱮᱫ ᱞᱮᱠᱟ ᱩᱫᱽᱜᱟᱹᱨ ᱵᱩᱡᱷᱟᱹᱜ ᱠᱟᱱᱟ? ᱩᱫᱽᱜᱟᱹᱨ ᱠᱟᱱ ᱜᱮᱭᱟ᱾ ᱦᱮᱸ ᱛᱚ, ᱵᱟᱦᱨᱮ ᱨᱮᱦᱚᱸ ᱚᱱᱠᱟ ᱜᱮ ᱵᱩᱡᱷᱟᱹᱜ ᱠᱟᱱᱟ, ᱟᱹᱰᱤ ᱠᱚᱥᱴᱚ᱾ ᱵᱟᱥ ᱛᱮ ᱢᱮᱱᱛᱮ ᱞᱤᱧ ᱪᱟᱞᱟᱣ ᱞᱮᱱᱟ, ᱟᱹᱰᱤ ᱠᱚᱥᱴᱚ᱾ ᱵᱟᱭᱤᱠ ᱛᱮ ᱡᱩᱫᱤ ᱞᱤᱧ ᱪᱟᱞᱟᱣ ᱠᱚᱜᱼᱟ, ᱯᱟᱞᱮ ᱪᱮᱫ ᱦᱟᱞᱚᱛ ᱦᱩᱭ ᱠᱚᱜᱼᱟ᱾ ᱛᱚ ᱴᱷᱤᱠ ᱜᱮ ᱛᱟᱵᱚᱱ, ᱟᱨ ᱤᱱᱠᱟᱹ ᱜᱮ᱾ ᱛᱚ ᱧᱮᱞ ᱠᱮᱫ ᱛᱟᱵᱚᱱᱟ ᱯᱮ, ᱟᱨ ᱦᱚᱞᱟᱱᱚᱜ ᱦᱮᱡ ᱠᱟᱛᱮᱱ, ᱢᱟᱱᱮ ᱚᱲᱟᱜ ᱨᱮ ᱦᱮᱡ ᱠᱟᱛᱮ ᱱᱚᱝᱠᱟ ᱟᱹᱰᱤ ᱞᱟᱸᱜᱟ ᱵᱩᱡᱷᱟᱹᱣ ᱮᱱᱟ, ᱛᱚ ᱡᱟᱹᱯᱤᱫ ᱦᱩᱭᱱᱟ ᱟᱨ ᱵᱷᱤᱰᱤᱭᱳ ᱠᱚᱦᱚᱸ ᱵᱟᱝ ᱵᱮᱱᱟᱣ ᱫᱟᱲᱮ ᱦᱩᱭ ᱞᱮᱱᱟ᱾ ᱛᱚ ᱛᱟᱨᱟᱥᱤᱧ 4 ᱵᱟᱡᱮ ᱥᱮᱱ ᱵᱮᱨᱮᱫ ᱮᱱᱟ ᱟᱨ ᱪᱟᱞᱟᱣ ᱦᱩᱭ ᱞᱮᱱ ᱛᱟᱦᱮᱱᱟ ᱵᱚᱞ ᱠᱷᱮᱞ ᱫᱚ ᱵᱟᱝ, ᱠᱨᱤᱠᱮᱴ ᱠᱷᱮᱞ᱾ ᱟᱹᱰᱤ ᱫᱤᱱ ᱠᱷᱚᱱᱟᱜ, ᱟᱹᱰᱤ ᱫᱤᱱ ᱯᱚᱨᱮ ᱠᱨᱤᱠᱮᱴ ᱠᱷᱮᱞ ᱪᱟᱞᱟᱣ ᱦᱩᱭ ᱞᱮᱱ ᱛᱟᱦᱮᱱᱟ, ᱯᱨᱚᱛᱷᱚᱢ ᱢᱮᱪ ᱛᱟᱦᱮᱸ ᱠᱟᱱᱟ᱾ ᱛᱚ ᱠᱨᱤᱠᱮᱴ ᱠᱷᱮᱞ ᱨᱮ ᱢᱮᱪ ᱨᱮ ᱟᱹᱰᱤ ᱡᱳᱨ ᱟᱞᱮ ᱞᱮ ᱫᱟᱲᱮᱭᱮᱱᱟ᱾ ᱟᱨ ᱪᱮᱠᱟ ᱞᱮ ᱫᱟᱲᱮᱭᱮᱱᱟ, ᱤᱧ ᱜᱮ ᱪᱟᱨᱴᱤ ᱣᱤᱠᱮᱴ ᱤᱧ ᱦᱟᱛᱟᱣ ᱟᱠᱟᱫ ᱛᱟᱦᱮᱱᱟ᱾ ᱟᱹᱰᱤ ᱫᱤᱱ ᱠᱷᱚᱱᱟᱜ ᱵᱳᱞᱤᱝ ᱮᱫ ᱛᱟᱦᱮᱱᱟᱹᱧ, ᱟᱨ ᱵᱮᱴᱤᱝ ᱢᱟ ᱵᱟᱹᱧ ᱵᱮᱴᱤᱝ, ᱵᱮᱴᱤᱝ ᱨᱮᱱᱟᱜ ᱪᱟᱱᱥ ᱵᱟᱝ ᱧᱟᱢ ᱞᱮᱱ ᱛᱟᱦᱮᱱᱟ᱾ ᱛᱚ ᱵᱳᱞᱤᱝ ᱨᱮᱦᱚᱸ ᱤᱧ ᱪᱟᱨᱴᱤ ᱣᱤᱠᱮᱴ ᱤᱧ ᱦᱟᱛᱟᱣ ᱟᱠᱟᱫ ᱛᱟᱦᱮᱱᱟ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱯᱩᱨᱟᱹ ᱟᱹᱰᱤ ᱨᱟᱹᱥᱠᱟᱹᱧ ᱯᱷᱤᱞ ᱠᱮᱜᱼᱟ ᱠᱤ ᱪᱟᱨ ᱣᱤᱠᱮᱴ ᱤᱧ ᱦᱟᱛᱟᱣ ᱠᱮᱜᱼᱟ᱾ ᱟᱨ ᱚᱱᱠᱟᱜᱮ ᱟᱨ ᱟᱹᱰᱤ ᱪᱮᱦᱨᱟ ᱠᱷᱮᱞ ᱦᱩᱭᱱᱟ ᱠᱨᱤᱠᱮᱴ ᱠᱚᱦᱚᱸ᱾ ᱟᱫᱚ ᱤᱧ ᱢᱟ ᱵᱟᱲᱟᱭ ᱜᱮᱭᱟᱯᱮ ᱠᱨᱤᱠᱮᱴ ᱤᱧ ᱠᱷᱮᱞ ᱜᱮᱭᱟ, ᱵᱚᱞ ᱦᱚᱸᱧ ᱠᱷᱮᱞ ᱜᱮᱭᱟ᱾ ᱟᱨ ᱵᱟᱝᱠᱷᱟᱱ ᱵᱟᱹᱧ ᱫᱮᱠᱷᱟᱣ ᱵᱟᱲᱟ ᱟᱠᱟᱫ ᱯᱮ ᱛᱟᱵᱚᱱᱟ᱾ ᱛᱚ ᱧᱮᱞᱟᱵᱚᱱ ᱢᱤᱫ ᱫᱤᱱ ᱦᱚᱸ ᱠᱨᱤᱠᱮᱴ ᱠᱷᱮᱞ ᱨᱮᱱᱟᱜ ᱯᱩᱨᱟᱹ ᱵᱷᱤᱰᱤᱭᱳᱧ ᱫᱮᱠᱷᱟᱣ ᱟᱯᱮᱭᱟ, ᱵᱚᱞ ᱠᱷᱮᱞ ᱨᱮᱱᱟᱜ ᱦᱚᱸ ᱵᱷᱤᱰᱤᱭᱳᱧ ᱫᱮᱠᱷᱟᱣ ᱟᱯᱮᱭᱟ ᱦᱟᱸᱜ᱾ ᱴᱷᱤᱠ ᱜᱮ ᱛᱟᱵᱚᱱ, ᱟᱨ ᱧᱮᱞ ᱛᱟᱵᱚᱱ ᱯᱮ ᱱᱟᱦᱟᱜ, ᱟᱨ ᱱᱚᱝᱠᱟ ᱜᱮ ᱵᱷᱤᱰᱤᱭᱳ ᱦᱚᱸ ᱵᱮᱱᱟᱣ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱡᱟ ᱦᱳᱠ ᱱᱚᱝᱠᱟ ᱜᱮ ᱛᱟᱦᱮᱱ ᱛᱟᱵᱚᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱠᱟᱫ ᱛᱟᱵᱚᱱᱟ, ᱞᱟᱭᱤᱠ ᱛᱟᱵᱚᱱ ᱯᱮ, ᱟᱨ ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧ ᱫᱚ ᱱᱚᱝᱠᱟ ᱜᱮ ᱵᱷᱤᱰᱤᱭᱳᱧ ᱵᱮᱱᱟᱣ ᱛᱟᱵᱚᱱᱟ, ᱟᱨᱦᱚᱸ ᱱᱚᱝᱠᱟ ᱜᱮ ᱦᱤᱡᱩᱜ ᱠᱟᱱ ᱫᱤᱱ ᱦᱚᱸ ᱵᱷᱤᱰᱤᱭᱳᱧ ᱵᱮᱱᱟᱣ ᱛᱟᱵᱚᱱᱟ᱾ ᱴᱷᱤᱠ, ᱥᱟᱱᱟᱢ ᱠᱚ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ, ᱟᱨ ᱟᱹᱰᱤ ᱟᱹᱰᱤ ᱥᱟᱨᱦᱟᱣ ᱧᱮᱞ ᱞᱟᱹᱜᱤᱫ ᱛᱮ᱾